ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱫᱩᱠ ᱫᱚ ᱱᱚᱣᱟ, ᱵᱟᱦᱨᱮ ᱫᱤᱥᱚᱢ ᱨᱮ ᱡᱤᱣᱤ ᱵᱟᱹᱛᱤ ᱤᱬᱤᱡ ᱮᱱᱟ᱾ ᱥᱟᱹᱨᱤᱜᱮ ᱵᱚᱭᱦᱟ ᱢᱤᱥᱤ ᱠᱚ, ᱵᱟᱦᱨᱮ ᱫᱤᱥᱚᱢ ᱨᱮ ᱡᱤᱣᱤ ᱵᱟᱹᱛᱤ ᱤᱬᱤᱡ ᱟᱠᱟᱱᱟ, ᱱᱚᱝᱠᱟᱱ ᱠᱷᱚᱵᱚᱨ ᱥᱮᱴᱮᱨ ᱟᱠᱟᱱᱟ᱾ ᱵᱟᱦᱨᱮ ᱫᱤᱥᱚᱢ ᱟᱹᱰᱤᱜᱟᱱ ᱦᱚᱲ ᱱᱟᱞᱦᱟ ᱠᱷᱟᱹᱛᱤᱨ ᱵᱚᱱ ᱥᱮᱱᱚᱜ ᱠᱟᱱᱟ, ᱴᱟᱠᱟ ᱯᱩᱭᱥᱟᱹ ᱨᱳᱡᱽᱜᱟᱨ ᱠᱷᱟᱹᱛᱤᱨ ᱵᱚᱱ ᱪᱟᱞᱟᱜ ᱠᱟᱱᱟ᱾ ᱚᱠᱚᱭ ᱦᱚᱸ ᱨᱟᱹᱥᱠᱟᱹ ᱛᱮᱫᱚ ᱵᱟᱠᱚ ᱥᱮᱱᱚᱜ ᱠᱟᱱᱟ ᱡᱮ ᱵᱟᱦᱨᱮ ᱫᱤᱥᱚᱢ ᱦᱟᱯᱮ ᱫᱟᱬᱟ ᱵᱟᱲᱟᱧ ᱪᱟᱞᱟᱣ ᱞᱮᱱ ᱜᱮ, ᱚᱱᱛᱮ ᱨᱮ ᱯᱩᱭᱥᱟᱹᱧ ᱨᱳᱡᱽᱜᱟᱨᱟᱧ ᱫᱟᱬᱟᱭᱟ, ᱚᱱᱟ ᱵᱟᱠᱷᱨᱟ ᱫᱚ ᱚᱠᱚᱭ ᱦᱚᱸ ᱵᱟᱠᱚ ᱪᱟᱞᱟᱜ ᱠᱟᱱᱟ᱾ ᱯᱚᱨᱤᱥᱛᱷᱤᱛᱤ ᱡᱚᱠᱷᱚᱱ ᱠᱷᱟᱨᱟᱯᱚᱜ ᱠᱟᱱᱟ ᱚᱲᱟᱜ ᱨᱮ, ᱡᱟᱦᱟᱸ ᱞᱮᱠᱟ ᱟᱭᱳ ᱵᱟᱵᱟ ᱠᱤᱱ ᱵᱚᱭᱚᱥ ᱤᱫᱤᱜ ᱠᱟᱱᱟ, ᱨᱳᱡᱽᱜᱟᱨ ᱵᱟᱠᱷᱨᱟ ᱦᱚᱲ ᱵᱟᱹᱱᱩᱜ ᱠᱚᱣᱟ, ᱠᱚᱲᱟ ᱡᱩᱫᱤ ᱢᱟᱨᱟᱝᱤᱡ ᱢᱮᱱᱟᱭᱟ, ᱩᱱᱤ ᱪᱟᱞᱟᱜ ᱠᱟᱱᱟᱭ ᱵᱟᱦᱨᱮ ᱫᱤᱥᱚᱢ᱾ ᱡᱟᱦᱟᱸᱭ ᱚᱲᱟᱜ ᱨᱮ ᱠᱚᱲᱟ ᱵᱟᱹᱱᱩᱜ ᱠᱚᱣᱟ, ᱠᱩᱲᱤ ᱡᱩᱫᱤ ᱢᱮᱱᱟᱜ ᱠᱚᱣᱟ, ᱠᱩᱲᱤ ᱠᱚ ᱪᱟᱞᱟᱜ ᱠᱟᱱᱟ ᱵᱟᱦᱨᱮ ᱫᱤᱥᱚᱢ᱾ ᱪᱮᱫᱟᱜ ᱥᱮ ᱟᱵᱚ ᱳᱭᱮᱥᱴ ᱵᱮᱝᱜᱚᱞ ᱠᱚᱨᱮ, ᱡᱷᱟᱲᱠᱷᱚᱸᱰ ᱠᱚᱨᱮ ᱟᱨ ᱵᱟᱝ ᱩᱲᱤᱥᱥᱟ ᱠᱚᱨᱮ ᱚᱱᱠᱟ ᱠᱟᱹᱢᱤ ᱵᱟᱹᱱᱩᱜᱼᱟ᱾ ᱚᱱᱟ ᱠᱷᱟᱹᱛᱤᱨ ᱱᱚᱛᱮᱱ ᱠᱚ ᱦᱚᱲ ᱡᱷᱚᱛᱚ ᱛᱟᱢᱤᱞᱱᱟᱰᱩ, ᱦᱟᱱᱛᱮ ᱟᱱᱫᱷᱨᱚ ᱯᱨᱚᱫᱮᱥ, ᱢᱩᱢᱵᱟᱭ, ᱛᱮᱞᱮᱝᱜᱟᱱᱟ, ᱱᱚᱜᱼᱚᱭ ᱱᱚᱝᱠᱟ ᱦᱟᱱᱛᱮ ᱠᱮᱨᱚᱞ ᱥᱮᱫ, ᱱᱚᱣᱟ ᱠᱚ ᱡᱟᱭᱜᱟ ᱵᱚᱱ ᱥᱮᱱᱚᱜ ᱠᱟᱱᱟ ᱴᱟᱠᱟ ᱯᱩᱭᱥᱟᱹ ᱨᱳᱡᱽᱜᱟᱨ ᱠᱷᱟᱹᱛᱤᱨ᱾ ᱢᱮᱱᱠᱷᱟᱱ ᱚᱱᱛᱮ ᱨᱮ ᱡᱩᱫᱤ ᱡᱟᱦᱟᱱᱟᱜ ᱮᱴᱠᱮᱴᱚᱬᱮ ᱦᱩᱭᱩᱜᱼᱟ, ᱛᱚ ᱵᱟᱵᱚᱱ ᱪᱤᱠᱟᱹ ᱫᱟᱲᱮᱭᱟᱜᱼᱟ ᱟᱵᱚ᱾ ᱚᱱᱠᱟ ᱜᱮ ᱢᱤᱫ ᱜᱷᱚᱴᱚᱱᱟ ᱛᱟᱢᱤᱞᱱᱟᱰᱩ ᱨᱮ ᱜᱷᱚᱴᱟᱣ ᱟᱠᱟᱱᱟ᱾ ᱟᱢᱳᱱᱤᱭᱟ ᱜᱮᱥ ᱞᱤᱠ ᱮᱱᱟ᱾ ᱚᱱᱟ ᱞᱤᱠ ᱛᱮ ᱟᱭᱢᱟ ᱜᱟᱱ ᱩᱲᱤᱥᱥᱟ ᱨᱮᱱ ᱠᱩᱲᱤ ᱜᱤᱫᱽᱨᱟᱹ ᱠᱚ ᱜᱚᱡ ᱮᱱᱟ᱾ ᱟᱹᱰᱤ ᱫᱩᱠ ᱵᱩᱡᱷᱟᱹᱜ ᱠᱟᱱᱟ᱾ ᱩᱱᱠᱩ ᱠᱩᱲᱤ ᱜᱤᱫᱽᱨᱟᱹ ᱫᱚ ᱴᱟᱠᱟ ᱯᱩᱭᱥᱟᱹ ᱨᱳᱡᱽᱜᱟᱨ ᱠᱷᱟᱹᱛᱤᱨ ᱠᱚ ᱪᱟᱞᱟᱣ ᱞᱮᱱᱟ᱾ ᱟᱹᱰᱤ ᱜᱟᱱ ᱵᱚᱭᱚᱥ ᱫᱚ ᱵᱟᱝᱟ, ᱚᱠᱚᱭ ᱠᱚ ᱡᱟᱥᱴ ᱢᱮᱴᱨᱤᱠ ᱯᱟᱥ ᱠᱟᱛᱮᱫ ᱠᱚ ᱪᱟᱞᱟᱣ ᱟᱠᱟᱱᱟ, ᱚᱠᱚᱭ ᱠᱚ ᱠᱚᱞᱮᱡᱽ ᱵᱟᱲᱟ ᱠᱟᱛᱮᱫ ᱠᱚ ᱪᱟᱞᱟᱣ ᱟᱠᱟᱱᱟ, ᱚᱠᱚᱭ ᱠᱚ ᱚᱞ ᱯᱟᱲᱦᱟᱣ ᱦᱚᱸ ᱩᱱᱟᱹᱜ ᱵᱟᱠᱚ ᱚᱞ ᱯᱟᱲᱦᱟᱣ ᱟᱠᱟᱱᱟ, ᱮᱱᱛᱮ ᱨᱮᱦᱚᱸ ᱠᱚ ᱪᱟᱞᱟᱣ ᱟᱠᱟᱱᱟ᱾ ᱠᱟᱨᱚᱱ ᱫᱚ ᱦᱩᱭᱩᱜ ᱠᱟᱱᱟ, ᱴᱟᱠᱟ ᱯᱩᱭᱥᱟᱹ ᱠᱚ ᱟᱹᱜᱩᱭᱟ, ᱚᱲᱟᱜ ᱨᱮᱱᱟᱜ ᱯᱷᱟᱭᱱᱟᱱᱥᱤᱭᱟᱞ ᱠᱚᱱᱰᱤᱥᱚᱱ ᱟᱹᱰᱤ ᱠᱷᱟᱨᱟᱯ ᱜᱮᱭᱟ᱾ ᱵᱷᱟᱹᱵᱤ ᱛᱟᱵᱚᱱ ᱯᱮ, ᱴᱟᱠᱟ ᱯᱩᱭᱥᱟᱹ ᱨᱳᱡᱽᱜᱟᱨᱮᱢ ᱪᱟᱞᱟᱣ ᱠᱚᱜᱼᱟ ᱟᱨ ᱦᱟᱸᱰᱮ ᱮᱴᱠᱮᱴᱚᱬᱮ ᱦᱩᱭ ᱠᱚᱜᱼᱟ᱾ ᱟᱢᱳᱱᱤᱭᱟ ᱜᱮᱥ ᱞᱤᱠ ᱮᱱᱟ ᱡᱚᱠᱷᱚᱱ, ᱚᱸᱰᱮ ᱠᱳᱢᱯᱟᱱᱤ ᱯᱟᱥᱴᱟ ᱛᱮ ᱚᱱᱠᱟ ᱥᱮᱯᱴᱤ ᱯᱨᱤᱠᱚᱥᱚᱱ ᱪᱮᱫ ᱦᱚᱸ ᱵᱟᱝ ᱛᱟᱦᱮᱸ ᱠᱟᱱᱟ᱾ ᱡᱩᱫᱤ ᱥᱮᱯᱴᱤ ᱯᱨᱤᱠᱚᱥᱚᱱ ᱛᱟᱦᱮᱸ ᱠᱚᱜᱼᱟ, ᱢᱮᱱᱫᱚ ᱟᱞᱟᱨᱢ ᱠᱚ ᱡᱩᱫᱤ ᱵᱟᱡᱟᱣ ᱠᱚᱜᱼᱟ, ᱠᱤᱝᱵᱟ ᱱᱩᱠᱩ ᱡᱟᱦᱟᱸ ᱛᱤᱱᱟᱹᱜ ᱜᱮ ᱣᱟᱨᱠᱚᱨ ᱠᱚ ᱛᱟᱦᱮᱸ ᱠᱟᱱᱟ, ᱩᱱᱠᱩ ᱡᱩᱫᱤ ᱴᱷᱤᱠ ᱥᱟᱺᱦᱤᱡ ᱴᱨᱮᱱᱤᱝ ᱠᱚᱠᱚ ᱧᱟᱢ ᱠᱮᱭᱟ, ᱛᱚᱵᱮ ᱫᱚᱠᱚ ᱴᱷᱤᱠᱟᱹ ᱠᱮᱭᱟ ᱪᱮᱫ ᱛᱟᱨ ᱮᱴᱠᱮᱴᱚᱬᱮ ᱦᱩᱭ ᱟᱠᱟᱱᱟ, ᱰᱮᱧᱡᱟᱨ ᱥᱤᱜᱽᱱᱟᱞ ᱥᱮᱴᱮᱨ ᱟᱠᱟᱱᱟ, ᱪᱚᱞᱚ ᱵᱚᱱ ᱫᱟᱹᱲ ᱞᱮᱜᱮ᱾ ᱮᱥᱠᱮᱯ ᱵᱟᱠᱷᱨᱟ ᱡᱩᱫᱤ ᱦᱚᱨ ᱫᱩᱣᱟᱹᱨ ᱠᱚ ᱫᱮᱠᱷᱟᱣ ᱠᱮᱠᱚᱣᱟ, ᱛᱚ ᱚᱱᱟ ᱦᱤᱥᱟᱹᱵ ᱛᱮ ᱩᱱᱠᱩ ᱵᱟᱧᱪᱟᱜ ᱵᱟᱠᱷᱨᱟ ᱠᱚ ᱪᱮᱥᱴᱟ ᱠᱮᱭᱟ᱾ ᱢᱮᱱᱠᱷᱟᱱ ᱩᱱᱠᱩ ᱵᱟᱠᱚ ᱴᱷᱤᱠᱟᱹ ᱮᱱᱟ, ᱦᱟᱱᱛᱮ ᱨᱮ ᱞᱤᱠ ᱮᱱᱟ, ᱚᱱᱟ ᱥᱩᱨ ᱨᱮᱜᱮ ᱱᱩᱠᱩᱣᱟᱜ ᱨᱩᱢ ᱛᱟᱦᱮᱸ ᱠᱟᱱᱟ, ᱚᱱᱟ ᱜᱮᱥ ᱡᱚᱠᱷᱚᱱ ᱟᱠᱚ ᱥᱮᱫ ᱦᱮᱡ ᱮᱱᱟ, ᱡᱷᱚᱛᱚ ᱥᱟᱦᱮᱫ ᱵᱷᱤᱛᱤᱨ ᱛᱮᱠᱚ ᱤᱫᱤ ᱠᱮᱜᱼᱟ᱾ ᱚᱱᱚᱱᱤᱥᱥᱟᱥᱤᱭᱮᱱᱟ ᱠᱚ, ᱢᱮᱱᱫᱚ ᱟᱵᱚ ᱚᱠᱥᱤᱡᱮᱱ ᱵᱚᱱ ᱤᱫᱤᱭᱮᱜᱼᱟ ᱦᱚᱲᱢᱚ ᱵᱷᱤᱛᱤᱨ ᱛᱮ, ᱚᱠᱥᱤᱡᱮᱱ ᱵᱚᱫᱚᱞ ᱛᱮ ᱡᱩᱫᱤ ᱟᱢᱳᱱᱤᱭᱟ ᱜᱮᱥ ᱵᱚᱱ ᱤᱫᱤᱭᱟ ᱦᱚᱲᱢᱚ ᱵᱷᱤᱛᱤᱨ ᱛᱮ, ᱛᱚ ᱱᱩᱭ ᱵᱷᱤᱛᱤᱨ ᱨᱤᱱᱤᱡ ᱵᱚᱰᱤ ᱵᱟᱭ ᱠᱚᱱᱴᱨᱳᱞ ᱫᱟᱲᱮᱭᱟᱜᱼᱟ, ᱦᱟᱨᱴ ᱯᱩᱨᱟᱹ ᱵᱞᱚᱠ ᱩᱛᱟᱹᱨᱚᱜᱼᱟ᱾ ᱛᱚ ᱚᱱᱠᱟ ᱜᱮ ᱦᱩᱭ ᱟᱠᱟᱱᱟ, ᱚᱱᱚᱱᱤᱥᱥᱟᱥᱤᱭᱮᱱᱟ ᱠᱚ, ᱱᱟᱣᱟ ᱥᱟᱦᱮᱫ ᱛᱮᱠᱚ ᱤᱫᱤ ᱠᱮᱜᱼᱟ ᱟᱢᱳᱱᱤᱭᱟ ᱜᱮᱥ, ᱡᱚᱠᱷᱚᱱ ᱚᱸᱰᱮ ᱯᱩᱨᱟᱹ ᱯᱟᱥᱱᱟᱣ ᱮᱱᱟ, ᱢᱩᱪᱟᱹᱫ ᱨᱮ ᱦᱟᱨᱴ ᱵᱞᱚᱠ ᱮᱱ ᱛᱟᱠᱚᱣᱟ, ᱡᱷᱚᱛᱚ ᱠᱚ ᱜᱚᱡ᱾ ᱡᱷᱚᱛᱚ ᱢᱮᱱᱫᱚ ᱱᱤᱛᱚᱜ ᱫᱷᱟᱹᱵᱤᱡ ᱛᱮ 11 ᱞᱳᱠ ᱠᱚ ᱜᱚᱡ ᱮᱱᱟ᱾ 11 ᱞᱳᱠ ᱫᱚ ᱠᱚᱢ ᱱᱟᱢᱵᱟᱨ ᱫᱚ ᱵᱟᱝ ᱠᱟᱱᱟ, 11 ᱞᱳᱠ ᱠᱚ ᱜᱚᱡ ᱮᱱᱟ᱾ ᱛᱤᱱᱟᱹᱜ ᱫᱩᱠ ᱨᱮᱱᱟᱜ ᱠᱟᱛᱷᱟ ᱵᱷᱟᱹᱵᱤ ᱛᱟᱵᱚᱱ ᱯᱮ᱾ ᱩᱲᱤᱥᱥᱟ ᱠᱷᱚᱱ ᱠᱚ ᱪᱟᱞᱟᱣ ᱞᱮᱱᱟ ᱱᱟᱞᱦᱟ ᱛᱩᱢᱟᱹᱞ ᱵᱟᱠᱷᱨᱟ᱾ ᱤᱧ ᱫᱚ ᱡᱟᱹᱥᱛᱤᱧ ᱩᱭᱦᱟᱹᱨᱚᱜ ᱠᱟᱱᱟ ᱩᱱᱠᱩ ᱠᱩᱲᱤ ᱜᱤᱫᱽᱨᱟᱹ ᱠᱚ ᱵᱟᱠᱷᱨᱟ, ᱡᱟᱦᱟᱸᱭ ᱚᱲᱟᱜ ᱨᱮᱱᱟᱜ ᱢᱟᱱᱮ ᱴᱟᱠᱟ ᱯᱩᱭᱥᱟᱹ ᱚᱵᱷᱟᱵᱽ ᱯᱩᱨᱩᱱ ᱠᱷᱟᱹᱛᱤᱨ ᱛᱮ ᱪᱟᱞᱟᱣ ᱟᱠᱟᱱᱟ᱾ ᱨᱳᱡᱽᱜᱟᱨ ᱟᱹᱜᱩ ᱞᱮᱠᱷᱟᱱ ᱡᱟᱦᱟᱸ ᱜᱮ ᱚᱲᱟᱜ ᱨᱮ ᱮᱢᱟ ᱠᱚᱣᱟᱭ, ᱟᱨ ᱵᱟᱝ ᱚᱲᱟᱜ ᱫᱩᱣᱟᱹᱨ ᱠᱚᱠᱚ ᱠᱮᱴᱮᱡ ᱧᱚᱜᱟ᱾ ᱛᱟᱞᱟ ᱛᱟᱞᱟᱨᱮ ᱯᱩᱭᱥᱟᱹ ᱠᱚ ᱵᱷᱮᱡᱟᱭᱮᱫ ᱛᱟᱦᱮᱸᱫ ᱩᱱᱠᱩ ᱜᱟᱨᱰᱤᱭᱟᱱ ᱠᱚ, ᱡᱟᱦᱟᱸ ᱞᱮᱠᱟ ᱠᱚ ᱞᱟᱹᱭᱮᱜᱼᱟ, ᱯᱩᱭᱥᱟᱹ ᱠᱚᱠᱚ ᱵᱷᱮᱡᱟ ᱵᱟᱲᱟ ᱞᱮᱫᱼᱟ ᱛᱟᱞᱟ ᱛᱟᱞᱟᱨᱮ᱾ ᱚᱠᱚᱭ ᱠᱚ 5000, ᱚᱠᱚᱭ ᱠᱚ 10,000, ᱚᱱᱠᱟ ᱠᱚ ᱵᱷᱮᱡᱟ ᱠᱟᱜ ᱜᱮᱭᱟ᱾ ᱟᱨᱦᱚᱸ ᱩᱱᱠᱩᱣᱟᱜ ᱟᱥᱟ ᱢᱮᱱᱟᱜᱼᱟ ᱵᱟᱹᱲᱛᱤ ᱫᱷᱟᱨᱟ ᱤᱫᱤ ᱠᱟᱛᱮ ᱞᱮ ᱥᱮᱱᱚᱜᱼᱟ᱾ ᱢᱮᱱᱠᱷᱟᱱ ᱱᱚᱝᱠᱟ ᱦᱩᱭᱩᱜᱼᱟ ᱢᱮᱱᱛᱮ ᱚᱠᱚᱭ ᱦᱚᱸ ᱵᱟᱵᱚᱱ ᱵᱷᱟᱹᱵᱤ ᱞᱮᱫᱼᱟ᱾ ᱡᱷᱚᱛᱚ ᱦᱚᱲ ᱜᱮ, ᱡᱷᱚᱛᱚ ᱦᱚᱲ ᱜᱮ, ᱠᱷᱟᱹᱞᱤ ᱩᱱᱠᱩ ᱡᱟᱦᱟᱸᱭ ᱛᱟᱢᱤᱞᱱᱟᱰᱩ ᱚᱸᱰᱮ ᱠᱟᱹᱢᱤ ᱠᱚ ᱪᱟᱞᱟᱣ, ᱩᱱᱠᱩᱣᱟᱜ ᱠᱟᱛᱷᱟ ᱫᱚ ᱵᱟᱹᱧ ᱞᱟᱹᱭᱟ᱾ ᱡᱟᱦᱟᱸᱭ ᱦᱳᱴᱮᱞ ᱠᱟᱹᱢᱤ ᱠᱚ ᱪᱟᱞᱟᱣ ᱟᱠᱟᱱᱟ, ᱡᱟᱦᱟᱸᱭ ᱠᱳᱢᱯᱟᱱᱤ ᱠᱟᱹᱢᱤ ᱠᱚ ᱪᱟᱞᱟᱣ ᱟᱠᱟᱱᱟ, ᱡᱟᱦᱟᱸᱭ ᱫᱷᱤᱨᱤ ᱜᱚᱜ ᱠᱟᱹᱢᱤ ᱠᱚ ᱪᱟᱞᱟᱣ ᱟᱠᱟᱱᱟ, ᱢᱮᱲᱦᱮᱫ ᱜᱚᱜ ᱠᱟᱹᱢᱤ ᱠᱚ ᱪᱟᱞᱟᱣ ᱟᱠᱟᱱᱟ, ᱠᱟᱨᱴᱩᱱ ᱯᱷᱮᱠᱴᱨᱤ ᱨᱮᱠᱚ ᱠᱟᱹᱢᱤᱭᱮᱫᱼᱟ, ᱜᱞᱟᱥ ᱯᱷᱮᱠᱴᱨᱤ ᱨᱮᱠᱚ ᱠᱟᱹᱢᱤᱭᱮᱫᱼᱟ, ᱫᱩᱱᱤᱭᱟᱹ ᱯᱷᱮᱠᱴᱨᱤ ᱨᱮᱠᱚ ᱠᱟᱹᱢᱤᱭᱮᱫᱼᱟ, ᱡᱷᱚᱛᱚ ᱦᱚᱲ ᱜᱮ ᱢᱤᱢᱤᱫᱴᱟᱝ ᱠᱩᱠᱢᱩ ᱤᱫᱤ ᱠᱟᱛᱮ ᱵᱚᱱ ᱪᱟᱞᱟᱣ ᱟᱠᱟᱱᱟ᱾ ᱚᱱᱛᱮ ᱠᱷᱚᱱ ᱴᱟᱠᱟ ᱯᱩᱭᱥᱟᱹ ᱨᱳᱡᱽᱜᱟᱨ ᱟᱹᱜᱩ ᱠᱟᱛᱮ ᱚᱲᱟᱜ ᱫᱩᱣᱟᱹᱨᱤᱧ ᱠᱮᱴᱮᱡᱟ, ᱚᱠᱚᱭ ᱛᱟᱨ ᱜᱟᱹᱰᱤ ᱠᱤᱨᱤᱧᱟᱭ, ᱚᱠᱚᱭ ᱛᱟᱨ ᱢᱳᱵᱟᱭᱤᱞᱮ ᱠᱤᱨᱤᱧ ᱡᱚᱝᱟᱭ, ᱚᱠᱚᱭ ᱛᱟᱨ ᱚᱱᱟ ᱯᱩᱭᱥᱟᱹ ᱟᱹᱜᱩ ᱞᱮᱠᱷᱟᱱᱮ ᱵᱟᱯᱞᱟᱜᱼᱟᱭ᱾ ᱟᱹᱰᱤᱜᱟᱱ ᱠᱩᱠᱢᱩ ᱢᱮᱱᱟᱜᱼᱟ, ᱡᱮ ᱡᱟᱦᱟᱨ ᱢᱟᱹᱱᱢᱤᱭᱟᱜ ᱠᱩᱠᱢᱩ ᱵᱷᱮᱜᱟᱨ ᱵᱷᱮᱜᱟᱨ ᱜᱮ ᱛᱟᱵᱚᱱᱟ᱾ ᱢᱮᱱᱠᱷᱟᱱ ᱱᱚᱜᱼᱚᱭ ᱡᱮ ᱞᱤᱠ ᱮᱱᱟ ᱜᱮᱥ ᱟᱨ ᱡᱮ ᱠᱚ ᱜᱚᱡ ᱮᱱ ᱫᱚ, ᱱᱤᱛᱚᱜ ᱩᱲᱤᱥᱥᱟ ᱥᱚᱨᱠᱟᱨ ᱟᱱᱟᱣᱩᱱᱥ ᱮᱫᱟᱭ, ᱵᱟᱝᱟ ᱩᱱᱠᱩ 10 ᱞᱟᱠᱷ ᱠᱟᱛᱮ ᱤᱧ ᱮᱢᱟ ᱠᱚᱣᱟ᱾ ᱚᱱᱟ ᱫᱚ ᱴᱷᱤᱠ ᱠᱟᱛᱷᱟ ᱜᱮ, ᱯᱩᱭᱥᱟᱹᱢ ᱮᱢᱟᱜ ᱠᱚᱣᱟ, ᱚᱱᱟ ᱯᱩᱭᱥᱟᱹ ᱨᱮᱱᱟᱜ ᱚᱵᱷᱟᱵᱽ ᱫᱚ ᱯᱩᱨᱩᱱᱚᱜ ᱛᱟᱠᱚᱣᱟ, ᱡᱟᱦᱟᱸ ᱠᱷᱟᱹᱛᱤᱨ ᱠᱚ ᱪᱟᱞᱟᱣ ᱞᱮᱱᱟ ᱴᱟᱠᱟ ᱯᱩᱭᱥᱟᱹ ᱨᱳᱡᱽᱜᱟᱨ᱾ ᱢᱮᱱᱠᱷᱟᱱ ᱩᱱᱤ ᱡᱮ ᱚᱲᱟᱜ ᱨᱤᱱᱤᱡ ᱢᱤᱫᱴᱟᱝ ᱠᱩᱲᱤ ᱜᱤᱫᱽᱨᱟᱹᱭ ᱱᱟᱥ ᱮᱱᱟᱭ, ᱵᱟᱠᱷᱟᱡ ᱠᱚᱲᱟ ᱜᱤᱫᱽᱨᱟᱹ ᱢᱤᱫᱴᱟᱝ ᱮ ᱵᱚᱸᱜᱟ ᱛᱟᱞᱟᱭᱮᱱᱟ, ᱱᱚᱜᱼᱚᱭ ᱱᱚᱣᱟ ᱚᱵᱷᱟᱵᱽ ᱫᱚ ᱵᱟᱝ ᱯᱩᱨᱩᱱᱚᱜᱼᱟ᱾ ᱪᱤᱠᱟᱹᱛᱮ ᱯᱩᱨᱩᱱᱚᱜᱼᱟ? ᱴᱟᱠᱟ ᱯᱩᱭᱥᱟᱹ ᱜᱮ ᱪᱮᱫ ᱮᱢ ᱧᱟᱢᱟ? ᱟᱵᱚ ᱢᱟ ᱱᱚᱝᱠᱟ ᱢᱟ ᱠᱚᱱᱰᱤᱥᱚᱱ ᱵᱟᱝᱟ, ᱤᱧ ᱫᱚ ᱴᱟᱠᱟ ᱯᱩᱭᱥᱟᱹ ᱧᱟᱢ ᱠᱷᱟᱱ ᱫᱚᱧ ᱜᱤᱫᱽᱨᱟᱹᱧ ᱵᱟᱹᱜᱤᱭᱮᱭᱟ, ᱜᱤᱫᱽᱨᱟᱹᱧ ᱧᱟᱢᱮ ᱠᱷᱟᱱ ᱴᱟᱠᱟ ᱯᱩᱭᱥᱟᱹᱧ ᱵᱟᱹᱜᱤᱭᱟ, ᱚᱱᱠᱟ ᱢᱟ ᱵᱟᱝᱟ ᱥᱮ᱾ ᱟᱫᱚ ᱱᱚᱣᱟ ᱤᱱᱥᱤᱰᱮᱱᱴ ᱠᱟᱛᱷᱟ ᱵᱟᱵᱚᱱ ᱞᱟᱹᱭ ᱫᱟᱲᱮᱭᱟᱜᱼᱟ ᱛᱤᱱᱨᱮ ᱚᱠᱟ ᱚᱠᱛᱚ ᱨᱮ ᱦᱩᱭᱩᱜᱼᱟ, ᱪᱮᱫ ᱵᱚᱱ ᱪᱤᱠᱟᱹ ᱫᱟᱲᱮᱭᱟᱜᱼᱟ? ᱟᱫᱚ ᱱᱚᱣᱟ ᱫᱚ ᱢᱟᱹᱱᱢᱤᱭᱟᱜ ᱵᱷᱩᱞ ᱜᱮ ᱮᱠᱪᱩᱭᱮᱞᱤ᱾ ᱱᱚᱣᱟ ᱫᱚ ᱪᱚᱴ ᱪᱟᱸᱫᱚ ᱫᱚ ᱵᱟᱵᱚᱱ ᱫᱳᱥᱮᱭᱟ, ᱪᱚᱴ ᱪᱟᱸᱫᱚᱣᱟᱜ ᱵᱷᱩᱞ ᱠᱟᱱᱟ, ᱪᱚᱴ ᱪᱟᱸᱫᱚ ᱠᱷᱟᱹᱛᱤᱨ ᱱᱚᱝᱠᱟᱭᱮᱱᱟ, ᱵᱟᱝ, ᱢᱟᱹᱱᱢᱤᱭᱟᱜ ᱵᱷᱩᱞ᱾ ᱯᱷᱮᱠᱴᱨᱤ ᱚᱠᱚᱭ ᱵᱮᱱᱟᱣ ᱠᱟᱜᱼᱟᱭ? ᱢᱟᱹᱱᱢᱤ ᱜᱮ ᱵᱮᱱᱟᱣ ᱠᱟᱜᱼᱟᱭ᱾ ᱥᱮᱯᱴᱤ ᱯᱨᱤᱠᱚᱥᱚᱱ ᱵᱟᱠᱚ ᱯᱷᱚᱞᱳ ᱠᱟᱜᱼᱟ ᱚᱸᱰᱮ᱾ ᱢᱤᱫᱴᱟᱝ ᱩᱱ ᱢᱟᱨᱟᱝ ᱯᱷᱮᱠᱴᱨᱤ, ᱚᱸᱰᱮ ᱟᱯᱮ ᱵᱟᱭᱪᱟᱱᱥ ᱡᱩᱫᱤ ᱞᱤᱠᱚᱜᱼᱟ ᱯᱟᱭᱤᱯ ᱠᱚ, ᱪᱮᱫ ᱯᱮ ᱪᱤᱠᱟᱹᱭᱟ? ᱚᱱᱟ ᱵᱟᱠᱷᱨᱟ ᱛᱮ ᱪᱮᱫ ᱦᱚᱸ ᱵᱟᱠᱚ ᱟᱭᱰᱤᱭᱟ ᱠᱟᱜᱼᱟ᱾ ᱢᱟᱱᱮ ᱱᱩᱠᱩ ᱢᱤᱫ ᱫᱷᱟᱣ ᱡᱩᱫᱤ ᱠᱳᱢᱯᱟᱱᱤ ᱠᱚ ᱵᱮᱱᱟᱣ ᱠᱮᱜᱼᱟ, ᱯᱷᱮᱠᱴᱨᱤ ᱠᱚ ᱵᱮᱱᱟᱣ ᱠᱮᱜᱼᱟ, ᱵᱟᱥ ᱪᱟᱹᱞᱩᱭᱮᱱᱟ ᱵᱚᱨᱥᱚ ᱵᱚᱨᱥᱚ, ᱦᱚᱸ ᱪᱟᱹᱞᱩ ᱟᱠᱟᱱ ᱜᱮᱭᱟ, ᱪᱟᱹᱞᱩ ᱦᱟᱛᱟᱲ ᱦᱚᱪᱚᱱᱚᱜ᱾ ᱟᱫᱚ ᱚᱠᱚᱭ ᱦᱚᱸ ᱱᱚᱡᱚᱨ ᱨᱮᱱᱟᱜ ᱜᱮ ᱵᱟᱹᱱᱩᱜᱼᱟ ᱡᱮ ᱚᱱᱟ ᱯᱟᱭᱤᱯ ᱠᱚ ᱢᱟᱨᱮ ᱤᱫᱤᱭᱮᱱᱟ, ᱦᱟᱯᱮ ᱵᱚᱱ ᱵᱚᱫᱚᱞ ᱞᱮᱜᱮ, ᱵᱟᱝᱟ, ᱪᱟᱹᱞᱩ ᱟᱠᱟᱱᱟ ᱛᱚ ᱪᱟᱹᱞᱩ ᱦᱟᱛᱟᱲ ᱦᱚᱪᱚᱱᱚᱜ᱾ ᱚᱱᱟ ᱠᱷᱟᱹᱛᱤᱨ ᱱᱚᱝᱠᱟ ᱮᱴᱠᱮᱴᱚᱬᱮ ᱫᱚ ᱦᱩᱭᱱᱟ᱾ ᱟᱨ ᱴᱨᱮᱱᱤᱝ ᱡᱟᱦᱟᱸ ᱵᱚᱱ ᱞᱟᱹᱭᱮᱜᱼᱟ, ᱥᱮᱯᱴᱤ ᱵᱟᱠᱷᱨᱟ ᱴᱨᱮᱱᱤᱝ, ᱡᱮ ᱴᱟᱴᱠᱟ ᱮᱢᱟᱨᱡᱮᱱᱥᱤ, ᱴᱟᱴᱠᱟ ᱜᱮ ᱠᱳᱢᱯᱟᱱᱤ ᱨᱮ ᱪᱮᱫ ᱪᱤᱠᱟᱹᱭᱮᱱᱟ, ᱚᱠᱟ ᱥᱮᱫ ᱵᱚᱱ ᱪᱟᱞᱟᱜᱼᱟ, ᱚᱠᱟ ᱥᱮᱫ ᱵᱟᱝᱟ, ᱚᱱᱟ ᱠᱚ ᱴᱨᱮᱱᱤᱝ ᱠᱚᱠᱚ ᱮᱢᱟ ᱠᱚᱣᱟ᱾ ᱥᱟᱭᱨᱚᱱ ᱵᱟᱡᱟᱜᱼᱟ, ᱚᱸᱰᱮ ᱥᱟᱭᱨᱚᱱ ᱦᱚᱸ ᱵᱟᱝ ᱵᱟᱡᱟᱣ ᱟᱠᱟᱱᱟ, ᱡᱟᱦᱟᱸ ᱠᱚ ᱞᱟᱹᱭᱮᱜᱼᱟ, ᱥᱟᱭᱨᱚᱱ ᱯᱷᱟᱭᱨᱚᱱ ᱪᱮᱫ ᱦᱚᱸ ᱵᱟᱝ ᱵᱟᱡᱟᱣ ᱟᱠᱟᱱᱟ᱾ ᱠᱟᱹᱢᱤᱭᱮᱫ ᱛᱟᱦᱮᱸ ᱟᱠᱚ ᱟᱫᱷᱟᱱ ᱠᱚ, ᱟᱫᱷᱟᱱ ᱠᱚ ᱨᱩᱢ ᱨᱮᱠᱚ ᱛᱟᱦᱮᱸ ᱠᱟᱱᱟ, ᱞᱤᱠ ᱮᱱᱟ, ᱪᱮᱫ ᱮᱢ ᱪᱤᱠᱟᱹᱭᱟ, ᱜᱚᱡ ᱮᱱᱟ ᱠᱚ᱾ ᱟᱹᱰᱤ ᱫᱩᱠ ᱨᱮᱱᱟᱜ ᱠᱟᱛᱷᱟ᱾ ᱢᱮᱱᱫᱚ ᱡᱟᱦᱟᱸ ᱡᱟᱦᱟᱸ ᱡᱟᱭᱜᱟ ᱨᱮᱜᱮ ᱠᱟᱹᱢᱤ ᱵᱚᱱ ᱪᱟᱞᱟᱣ ᱟᱠᱟᱱᱟ, ᱢᱟᱲᱟᱝ ᱫᱚ ᱟᱯᱮ ᱩᱭᱩᱝ ᱛᱟᱵᱚᱱ ᱯᱮ ᱚᱠᱟ ᱥᱮᱫ ᱛᱮ ᱮᱥᱠᱮᱯ ᱵᱟᱠᱷᱨᱟ ᱦᱚᱨ ᱢᱮᱱᱟᱜ ᱠᱟᱜᱼᱟ᱾ ᱢᱮᱱᱫᱚ ᱡᱩᱫᱤ ᱢᱤᱫ ᱦᱚᱲ ᱦᱳᱴᱮᱞ ᱵᱚᱞᱚᱭᱮᱱᱟᱭ, ᱦᱳᱴᱮᱞ ᱨᱮ ᱮᱠᱥᱤᱰᱮᱱᱴ ᱨᱮᱱᱟᱜ ᱪᱮᱫ ᱪᱟᱱᱥ ᱢᱮᱱᱟᱜᱼᱟ? ᱦᱳᱴᱮᱞ ᱨᱮ ᱮᱠᱥᱤᱰᱮᱱᱴ ᱨᱮᱱᱟᱜ ᱪᱟᱱᱥ ᱫᱚ ᱦᱩᱭᱩᱜ ᱠᱟᱱᱟ ᱥᱮᱸᱜᱮᱞ ᱞᱟᱜᱟᱜᱼᱟ ᱡᱩᱫᱤ ᱵᱤᱞᱰᱤᱝ ᱨᱮ᱾ ᱟᱹᱰᱤᱜᱟᱱ ᱠᱮᱥ ᱚᱱᱠᱟ ᱟᱵᱚ ᱤᱱᱰᱤᱭᱟ ᱨᱮ ᱧᱮᱞᱚᱜᱚᱜ ᱠᱟᱱᱟ, ᱥᱮᱸᱜᱮᱞ ᱞᱟᱜᱟᱜ ᱠᱟᱱᱟ᱾ ᱨᱤᱥᱮᱱᱴᱞᱤ ᱢᱤᱫᱴᱟᱝ ᱚᱱᱠᱟ ᱜᱷᱚᱴᱚᱱᱟ ᱜᱷᱚᱴᱟᱣᱮᱱᱟ, ᱥᱮᱸᱜᱮᱞ ᱞᱟᱜᱟᱣᱮᱱᱟ, ᱞᱚᱭᱮᱱᱟ ᱠᱚ, ᱟᱹᱰᱤᱜᱟᱱ ᱠᱚ ᱟᱛᱟᱨ ᱮᱱᱟ, ᱟᱫᱷᱟ ᱢᱟᱠᱚ ᱫᱚᱱ ᱠᱮᱜᱼᱟ, ᱫᱚᱱ ᱠᱟᱛᱮᱫ ᱦᱚᱸᱢ ᱪᱤᱠᱟᱹᱭᱟ, ᱥᱮᱢ ᱜᱩᱡᱩᱜ ᱠᱟᱱ ᱜᱮᱭᱟ᱾ ᱟᱫᱚ ᱮᱱᱛᱮ ᱨᱮᱦᱚᱸ ᱡᱤᱣᱤ ᱵᱟᱧᱪᱟᱣ ᱵᱟᱠᱷᱨᱟ ᱫᱚᱱ ᱥᱟᱱᱟ ᱠᱮᱫ ᱠᱚᱣᱟ, ᱫᱚᱱ ᱠᱟᱛᱮᱫ ᱦᱚᱸᱠᱚ ᱜᱚᱡ ᱮᱱᱟ, ᱦᱟᱸᱰᱮ ᱟᱛᱟᱨ ᱜᱚᱡ ᱮᱱᱟ ᱠᱚ ᱟᱫᱷᱟ᱾ ᱩᱱᱠᱩ ᱡᱟᱦᱟᱸ ᱞᱮᱠᱟ ᱥᱩᱥᱩᱨ ᱵᱟᱝ ᱪᱷᱟᱛᱟ ᱠᱚᱨᱮ ᱥᱮᱸᱜᱮᱞ ᱵᱟᱵᱚᱱ ᱞᱟᱜᱟᱣᱟ, ᱡᱟᱦᱟᱸ ᱞᱮᱠᱟ ᱠᱚ ᱧᱩᱨᱩᱜᱼᱟ, ᱚᱱᱠᱟ ᱠᱚ ᱧᱩᱨ ᱮᱱᱟ᱾ ᱟᱹᱰᱤ ᱫᱩᱠ ᱚᱱᱟ ᱪᱤᱛᱟᱹᱨ ᱠᱚ ᱧᱮᱞᱛᱮ ᱵᱩᱡᱷᱟᱹᱜᱼᱟ᱾ ᱟᱫᱚ ᱚᱱᱟᱜᱮ ᱯᱩᱭᱞᱩ ᱡᱚᱠᱷᱚᱱ ᱮᱱᱴᱨᱤ ᱟᱵᱚᱱ ᱥᱟᱯᱳᱡᱽ ᱦᱳᱴᱮᱞ ᱠᱚ, ᱢᱟᱲᱟᱝ ᱵᱚᱱ ᱧᱮᱞ ᱢᱟ ᱡᱩᱫᱤ ᱥᱮᱸᱜᱮᱞ ᱞᱟᱜᱟᱜ ᱠᱟᱱᱟ, ᱚᱠᱟ ᱥᱮᱱ ᱛᱤᱧ ᱩᱰᱩᱠᱚᱜᱼᱟ, ᱚᱠᱟ ᱥᱮᱱ ᱛᱤᱧ ᱫᱚᱱ ᱩᱰᱩᱠᱚᱜᱼᱟ, ᱢᱟᱲᱟᱝ ᱚᱱᱟ ᱵᱚᱱ ᱧᱮᱞ ᱢᱟ᱾ ᱡᱩᱫᱤ ᱵᱟᱵᱚᱱ ᱧᱟᱢᱮᱜᱼᱟ, ᱚᱸᱰᱮᱱ ᱠᱤᱱ ᱡᱟᱦᱟᱸᱭ ᱜᱮ ᱦᱟᱸᱜ ᱢᱮᱱᱮᱡᱟᱨ ᱠᱚᱠᱚ ᱛᱟᱦᱮᱸ ᱠᱚᱜᱼᱟ ᱠᱤ ᱢᱟᱹᱞᱤᱠ ᱠᱚᱠᱚ ᱛᱟᱦᱮᱸ ᱠᱚᱜᱼᱟ, ᱩᱱᱠᱩ ᱵᱚᱱ ᱠᱩᱞᱤ ᱠᱚᱢᱟ, ᱵᱟᱭ ᱪᱟᱱᱥ ᱡᱟᱦᱟᱱᱟᱜ ᱚᱜᱷᱚᱴᱚᱱ ᱠᱚ ᱜᱷᱚᱴᱟᱜ ᱠᱷᱟᱱ ᱚᱠᱟ ᱥᱮᱱ ᱛᱮᱞᱮ ᱚᱰᱚᱠᱚᱜᱼᱟ, ᱠᱩᱞᱤ ᱡᱚᱝᱟᱜ ᱯᱮ, ᱡᱩᱫᱤ ᱟᱠᱚ ᱵᱟᱠᱚ ᱞᱟᱹᱭᱮᱜᱼᱟ᱾ ᱪᱮᱫᱟᱜ ᱥᱮ ᱴᱨᱮᱱᱤᱝ ᱠᱚᱫᱚ ᱠᱚ ᱮᱢᱟ ᱠᱚᱣᱟ, ᱚᱠᱚᱭ ᱠᱚ ᱮᱢᱟ ᱠᱚᱣᱟ? ᱩᱱᱠᱩ ᱡᱮ ᱡᱟᱦᱟᱸᱭ ᱠᱚᱠᱚ ᱪᱟᱹᱠᱨᱤ ᱠᱟᱜᱼᱟ, ᱴᱟᱠᱟ ᱯᱩᱭᱥᱟᱹ ᱠᱚ ᱨᱳᱡᱽᱜᱟᱨᱮᱜᱼᱟ, 30,000, 50,000, ᱚᱱᱠᱟᱱ ᱠᱚ ᱴᱨᱮᱱᱤᱝ ᱠᱚ ᱮᱢ ᱠᱚᱣᱟ᱾ ᱟᱨ ᱱᱩᱠᱩ ᱡᱮ ᱞᱮᱵᱚᱨ, ᱞᱮᱵᱚᱨ ᱢᱟ ᱡᱚᱛᱚᱢ ᱪᱟᱞᱟᱜ ᱠᱟᱱᱟ, ᱠᱟᱹᱢᱤᱭᱮᱫ ᱟᱢ, ᱦᱤᱡᱩᱜ ᱠᱟᱱᱟᱢ, ᱱᱩᱠᱩ ᱫᱚ ᱴᱨᱮᱱᱤᱝ ᱠᱚ ᱵᱟᱠᱚ ᱮᱢᱟ ᱠᱚ ᱠᱟᱱᱟ᱾ ᱟᱹᱰᱤᱜᱟᱱ ᱠᱳᱢᱯᱟᱱᱤ ᱨᱮᱫᱚ ᱠᱚ ᱮᱢᱟ ᱠᱚ ᱠᱟᱱᱟ, ᱢᱮᱱᱠᱷᱟᱱ ᱱᱚᱰᱮ ᱪᱮᱫᱟᱜ ᱛᱟᱨ ᱦᱟᱸᱜ ᱵᱟᱠᱚ ᱮᱢ ᱠᱟᱜ ᱠᱚᱣᱟ, ᱚᱱᱟ ᱫᱚ ᱟᱠᱚ ᱜᱮᱠᱚ ᱵᱟᱲᱟᱭᱟ᱾ ᱛᱚ ᱚᱱᱠᱟ ᱜᱮ ᱯᱷᱮᱠᱴᱨᱤ ᱠᱚᱨᱮ ᱯᱮ ᱵᱚᱞᱚᱱ ᱠᱟᱱᱟ, ᱧᱮᱞ ᱛᱟᱵᱚᱱ ᱯᱮ, ᱡᱟᱦᱟᱱᱟᱜ ᱡᱩᱫᱤ ᱮᱴᱠᱮᱴᱚᱬᱮ ᱦᱩᱭᱩᱜᱼᱟ, ᱡᱟᱦᱟᱱᱟᱜ ᱮᱠᱥᱤᱰᱮᱱᱴ ᱦᱩᱭᱩᱜᱼᱟ ᱵᱷᱤᱛᱤᱨ ᱨᱮ, ᱚᱠᱟ ᱥᱮᱱ ᱛᱤᱧ ᱚᱰᱚᱠᱚᱜᱼᱟ? ᱡᱷᱚᱛᱚ ᱡᱟᱭᱜᱟ ᱨᱮᱜᱮ ᱮᱠᱥᱤᱰᱮᱱᱴ ᱨᱮᱱᱟᱜ ᱪᱟᱱᱥ ᱫᱚ ᱢᱮᱱᱟᱜ ᱟᱠᱟᱫᱼᱟ᱾ ᱟᱵᱚ ᱟᱞᱚᱵᱚᱱ ᱵᱷᱟᱹᱵᱤ ᱢᱟ ᱱᱚᱰᱮ ᱫᱚ ᱦᱟᱸᱜ ᱪᱮᱫ ᱦᱚᱸ ᱵᱟᱭ ᱦᱩᱭᱩᱜᱼᱟ᱾ ᱚᱠᱟ ᱥᱮᱱ ᱛᱤᱧ ᱚᱰᱚᱠᱚᱜᱼᱟ, ᱚᱱᱟ ᱢᱟᱲᱟᱝ ᱵᱚᱱ ᱪᱤᱱᱛᱟᱹᱭ ᱢᱟ᱾ ᱡᱩᱫᱤ ᱵᱟᱠᱚ ᱮᱢᱚᱜ ᱠᱟᱱᱟ ᱴᱨᱮᱱᱤᱝ ᱠᱚ, ᱛᱚᱵᱮ ᱫᱚ ᱟᱯᱱᱟᱨ ᱛᱮᱵᱚᱱ ᱠᱩᱞᱤ ᱠᱚᱢᱟ᱾ ᱟᱨ ᱵᱟᱠᱷᱟᱡ ᱫᱚ ᱱᱚᱜᱼᱚ ᱱᱚᱝᱠᱟ ᱴᱟᱴᱠᱟ ᱜᱮ ᱪᱮᱫ ᱛᱟᱨ ᱦᱩᱭᱩᱜᱼᱟ, ᱵᱟᱵᱚᱱ ᱪᱤᱠᱟᱹ ᱫᱟᱲᱮᱭᱟᱜᱼᱟ᱾ ᱤᱱᱠᱟᱹ ᱫᱩᱲᱩᱵ ᱨᱮᱜᱮ, ᱜᱤᱛᱤᱡ ᱨᱮᱜᱮ, ᱛᱤᱸᱜᱩ ᱠᱚᱨᱮ ᱜᱮᱵᱚᱱ ᱜᱩᱡᱩᱜᱼᱟ᱾ ᱟᱹᱰᱤ ᱫᱩᱠ ᱜᱷᱚᱴᱚᱱᱟ, ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱟᱹᱰᱤ ᱫᱩᱠ ᱵᱩᱡᱷᱟᱹᱣᱮᱱᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾